ᱢᱟ ᱟᱯᱮ ᱥᱟᱱᱟᱢ ᱠᱚ ᱡᱚᱦᱟᱨ᱾ ᱤᱧ ᱪᱷᱳᱴᱳᱞᱟᱞ ᱜᱚᱢᱠᱮ, ᱟᱨ ᱟᱯᱮ ᱯᱮ ᱧᱮᱞᱮᱫᱼᱟ ᱪᱷᱳᱴᱳᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱚᱞᱪᱤᱠᱤ ᱞᱤᱯᱤ ᱛᱮ ᱟᱹᱲᱟᱹ ᱟᱨ ᱟᱹᱭᱟᱹᱛ᱾ ᱟᱹᱲᱟᱹ ᱢᱮᱱᱫᱚ ᱥᱚᱵᱫᱚ ᱟᱨ ᱟᱹᱭᱟᱹᱛ ᱢᱟᱱᱮ ᱫᱚ ᱵᱟᱠᱠᱚ, ᱴᱷᱤᱠ ᱜᱮᱭᱟ? ᱟᱹᱲᱟᱹ ᱢᱟᱱᱮ ᱫᱚ ᱦᱩᱭᱩᱜ ᱠᱟᱱᱟ ᱥᱚᱵᱫᱚ, ᱡᱟᱦᱟᱸ ᱵᱚ ᱢᱮᱛᱟᱜ ᱠᱟᱱᱟ, ᱴᱷᱤᱠ ᱜᱮᱭᱟ? ᱥᱚᱵᱫᱚ᱾ ᱟᱨ ᱟᱹᱭᱟᱹᱛ ᱢᱟᱱᱮ ᱫᱚ ᱡᱟᱦᱟᱸ ᱫᱚ ᱵᱟᱠᱠᱚ ᱠᱚ ᱢᱮᱛᱟᱜᱼᱟ, ᱵᱟᱠᱠᱚ ᱥᱮ ᱥᱮᱱᱴᱮᱱᱥ, ᱱᱚᱣᱟ ᱫᱚ ᱣᱟᱨᱰ ᱢᱮᱱ, ᱱᱚᱣᱟ ᱫᱚ ᱥᱮᱱᱴᱮᱱᱥ, ᱥᱮᱱᱴᱮᱱᱥ, ᱴᱷᱤᱠ ᱜᱮᱭᱟ? ᱱᱚᱣᱟ ᱫᱚ ᱟᱹᱲᱟᱹ ᱥᱮ ᱥᱚᱵᱫᱚ ᱥᱮ ᱣᱟᱨᱰ ᱵᱚᱱ ᱢᱮᱛᱟᱜᱼᱟ᱾ ᱦᱩᱭᱩᱜᱼᱟ ᱡᱮ ᱟᱹᱲᱟᱹ ᱠᱚ ᱢᱮᱛᱟᱜᱼᱟ᱾ ᱟᱹᱲᱟᱹ ᱫᱚ ᱡᱮ ᱢᱤᱫᱴᱟᱝ ᱟᱨ ᱵᱟᱠᱷᱟᱱ ᱵᱟᱨ ᱜᱚᱴᱟᱝ, ᱵᱟᱝᱠᱷᱟᱱ ᱥᱟᱸᱜᱮ ᱜᱚᱴᱟᱝ ᱪᱤᱠᱤ ᱜᱟᱵᱟᱱ ᱠᱟᱛᱮ ᱡᱟᱦᱟᱸ ᱢᱮᱱᱮᱛ ᱟᱹᱭᱠᱟᱹᱜᱼᱟ, ᱟᱲᱟᱝᱚᱜᱼᱟ, ᱚᱱᱟᱜᱮ ᱦᱩᱭᱩᱜ ᱠᱟᱱᱟ ᱟᱹᱲᱟᱹ ᱫᱚ᱾ ᱢᱟᱱᱮ ᱪᱮᱫ ᱞᱮᱠᱟ, ᱛᱷᱚᱲᱟ ᱩᱫᱟᱦᱚᱨᱚᱱ ᱠᱟᱛᱮ ᱠᱚᱧ ᱞᱟᱹᱭ ᱟᱯᱮᱭᱟ᱾ ᱡᱮᱭᱥᱮ ᱪᱮᱫ ᱞᱮᱠᱟ ᱢᱮᱱᱟᱜᱼᱟ, ᱡᱮᱞᱮᱠᱟ ᱩᱫᱟᱦᱚᱨᱚᱱ ᱠᱚ ᱱᱟᱥᱮᱱᱟᱜ ᱤᱧ ᱞᱟᱹᱭ ᱟᱯᱮ ᱜᱮ, ᱴᱷᱤᱠ ᱜᱮᱭᱟ? ᱡᱮᱢᱚᱱ ᱚ ᱥᱟᱶ ᱚᱛ ᱡᱩᱫᱤ ᱵᱚ ᱜᱟᱵᱟᱱᱟ, ᱚ ᱥᱟᱶ ᱚᱛ ᱵᱚ ᱜᱟᱵᱟᱱ ᱞᱮᱠᱷᱟᱱ, ᱢᱟᱱᱮ ᱜᱟᱵᱟᱱ ᱢᱟᱱᱮ ᱫᱚ ᱦᱩᱭᱩᱜ ᱠᱟᱱᱟ ᱵᱟᱱᱟᱱ, ᱴᱷᱤᱠ ᱜᱮᱭᱟ? ᱜᱟᱵᱟᱱ ᱫᱚ ᱦᱩᱭᱩᱜ ᱠᱟᱱᱟ ᱵᱟᱱᱟᱱ, ᱴᱷᱤᱠ ᱜᱮᱭᱟ? ᱵᱟᱱᱟᱱ᱾ ᱥᱚᱵᱫᱚ ᱜᱚᱴᱷᱚᱱ ᱫᱚ ᱪᱮᱫ ᱞᱮᱠᱟ? ᱚᱱᱟ ᱜᱮ᱾ ᱛᱟᱦᱞᱮ ᱚ ᱥᱟᱶ ᱚᱛ, ᱚ ᱥᱟᱶ ᱚᱛ ᱵᱚ ᱜᱟᱵᱟᱱ ᱞᱮᱠᱷᱟᱱ ᱪᱮᱫ ᱞᱮᱠᱟ ᱦᱩᱭᱩᱜᱼᱟ? ᱢᱟᱱᱮ ᱵᱟᱱᱟᱱ ᱵᱚ ᱚᱞ ᱞᱮᱠᱷᱟᱱ ᱱᱚᱣᱟ ᱫᱚ ᱚᱛ ᱦᱩᱭᱩᱜᱼᱟ᱾ ᱚᱛ ᱢᱮᱱᱫᱚ ᱫᱷᱟᱹᱨᱛᱤ ᱵᱩᱡᱷᱟᱹᱜ ᱠᱟᱱᱟ, ᱴᱷᱤᱠ ᱜᱮᱭᱟ? ᱱᱚᱣᱟ ᱫᱚ ᱫᱷᱟᱹᱨᱛᱤ ᱠᱟᱱᱟ᱾ ᱚᱛ ᱢᱮᱱᱛᱮ ᱫᱚ ᱫᱷᱟᱹᱨᱛᱤ ᱵᱩᱡᱷᱟᱹᱜ ᱠᱟᱱᱟ᱾ ᱤᱱᱠᱟ ᱜᱮ ᱦᱩᱭᱩᱜ ᱠᱟᱱᱟ ᱡᱩᱫᱤ ᱟᱵᱚ ᱚᱛ ᱥᱟᱞᱟᱜ ᱛᱮ, ᱚᱛ ᱥᱟᱶ ᱤ ᱵᱚ ᱜᱟᱵᱟᱱᱟ, ᱤ ᱵᱚ ᱜᱟᱵᱟᱱ ᱞᱮᱱᱠᱷᱟᱱ ᱪᱮᱫ ᱦᱩᱭᱩᱜᱼᱟ? ᱱᱚᱣᱟ ᱚᱛ ᱥᱟᱶ ᱤ ᱜᱟᱵᱟᱱ ᱞᱮᱱᱠᱷᱟᱱ ᱫᱚ ᱱᱚᱣᱟ ᱫᱚ ᱛᱤ ᱦᱩᱭᱩᱜᱼᱟ᱾ ᱛᱤ ᱢᱮᱱᱫᱚ ᱦᱚᱸᱜᱼᱚᱭ ᱚᱱᱟᱴᱟᱜ ᱛᱤ, ᱱᱚᱣᱟᱴᱟᱜ ᱛᱤ, ᱴᱷᱤᱠ ᱜᱮᱭᱟ? ᱛᱤ ᱞᱟᱹᱭ ᱠᱮᱜᱼᱟ᱾ ᱚᱱᱠᱟ ᱜᱮ ᱡᱩᱫᱤ ᱟᱵᱚ ᱤ ᱥᱟᱶ ᱚᱞ, ᱟ ᱥᱟᱶ ᱚ, ᱞᱚ ᱵᱚ ᱜᱟᱵᱟᱱᱟ, ᱛᱟᱦᱞᱮ ᱱᱚᱣᱟ ᱫᱚ ᱪᱮᱫ ᱦᱩᱭᱩᱜᱼᱟ? ᱤᱞ ᱦᱩᱭᱩᱜᱼᱟ᱾ ᱤᱞ ᱢᱮᱱᱫᱚ ᱡᱟᱦᱟᱸ ᱫᱚ ᱯᱷᱟᱹᱠᱲᱟᱹᱜ ᱠᱚ ᱢᱮᱛᱟᱜᱼᱟ, ᱯᱟᱞᱚᱠ, ᱯᱷᱮᱫᱟᱨᱥ, ᱴᱷᱤᱠ? ᱚᱱᱠᱟ ᱜᱮ ᱦᱩᱭᱩᱜ ᱠᱟᱱᱟ ᱪᱮᱫ? ᱩ ᱥᱟᱶ ᱚᱞ ᱡᱩᱫᱤ ᱵᱚ ᱜᱟᱵᱟᱱᱟ, ᱤᱱᱟᱹᱠᱷᱟᱱ ᱪᱮᱫ ᱦᱩᱭᱩᱜᱼᱟ? ᱚᱱᱟ ᱫᱚ ᱩᱞ ᱦᱩᱭᱩᱜᱼᱟ᱾ ᱩᱞ ᱢᱟᱱᱮ ᱡᱟᱦᱟᱸ ᱫᱚ ᱟᱢ ᱠᱚ ᱢᱮᱛᱟᱜᱼᱟ, ᱴᱷᱤᱠ ᱜᱮᱭᱟ? ᱱᱚᱣᱟ ᱩᱞ, ᱴᱷᱤᱠ ᱜᱮᱭᱟ? ᱚᱱᱠᱟ ᱜᱮ ᱦᱩᱭᱩᱜ ᱠᱟᱱᱟ ᱨᱚ᱾ ᱟᱨ ᱱᱚᱣᱟ ᱨᱚ ᱥᱟᱞᱟᱜ ᱥᱟᱶ ᱞᱚ ᱡᱩᱫᱤ ᱵᱚ ᱜᱟᱵᱟᱱᱟ, ᱚᱱᱟ ᱫᱚ ᱪᱮᱫ ᱦᱩᱭᱩᱜᱼᱟ? ᱨᱳᱞ᱾ ᱨᱳᱞ ᱢᱟᱱᱮ ᱚᱱᱟ ᱤᱭᱟᱹ ᱧᱚᱜ ᱞᱮᱠᱟ, ᱨᱳᱞ ᱧᱚᱜ, ᱡᱟᱦᱟᱸᱭ ᱯᱮ ᱵᱟᱰᱟᱭ ᱠᱷᱟᱡ ᱫᱚ, ᱴᱷᱤᱠ ᱜᱮᱭᱟ? ᱵᱚᱸᱜᱟ ᱵᱩᱨᱩ ᱠᱚᱨᱮ ᱟᱹᱰᱤ ᱠᱚ ᱞᱟᱜᱟᱜᱼᱟ ᱠᱚ, ᱢᱟᱫᱟ ᱠᱚᱨᱮ ᱠᱚ ᱡᱚᱢᱟ, ᱚᱱᱟ ᱨᱳᱞ, ᱴᱷᱤᱠ ᱜᱮᱭᱟ? ᱤᱱᱟᱹ ᱛᱟᱭᱚᱢ ᱦᱩᱭᱩᱜ ᱠᱟᱱᱟ ᱤᱥ, ᱤ ᱥᱟᱶ ᱤ ᱥᱟᱶ ᱤ ᱡᱩᱫᱤ ᱵᱚ ᱜᱟᱵᱟᱱᱟ, ᱛᱟᱦᱞᱮ ᱱᱚᱣᱟ ᱫᱚ ᱤᱯᱤᱞ ᱦᱩᱭᱩᱜᱼᱟ, ᱴᱷᱤᱠ ᱜᱮᱭᱟ? ᱛᱚ ᱤᱧ ᱪᱮᱫ ᱤᱧ ᱞᱟᱹᱭ ᱠᱮᱭᱟ, ᱢᱤᱫᱴᱟᱝ ᱪᱤᱠᱤ, ᱡᱮᱭᱥᱮ ᱱᱚᱣᱟ ᱫᱚ ᱦᱚᱸᱜᱼᱚ ᱱᱟ ᱢᱤᱫᱴᱮᱡ ᱪᱤᱠᱤ ᱠᱟᱱᱟ, ᱱᱚᱣᱟ ᱢᱤᱫᱴᱮᱡ ᱪᱤᱠᱤ ᱠᱟᱱᱟ, ᱴᱷᱤᱠ ᱜᱮᱭᱟ? ᱛᱚ ᱱᱚᱣᱟ ᱪᱤᱠᱤ ᱢᱤᱫᱴᱟᱝ ᱦᱚᱸ ᱦᱩᱭ ᱫᱟᱲᱮᱭᱟᱜᱼᱟ, ᱵᱟᱨᱭᱟ ᱦᱚᱸ ᱦᱩᱭ ᱫᱟᱲᱮᱭᱟᱜᱼᱟ, ᱠᱤᱝᱵᱟ ᱥᱟᱸᱜᱮ ᱜᱚᱴᱟᱝ ᱦᱚᱸ ᱦᱩᱭ ᱫᱟᱲᱮᱭᱟᱜᱼᱟ᱾ ᱡᱩᱫᱤ ᱜᱟᱵᱟᱱ ᱠᱟᱛᱮ ᱢᱤᱫᱴᱟᱝ ᱢᱟᱱᱮ ᱵᱩᱡᱷᱟᱹᱜᱼᱟ, ᱢᱟᱱᱮ ᱯᱩᱥᱴᱟᱹᱜᱼᱟ, ᱛᱟᱦᱞᱮ ᱠᱷᱟᱡ ᱫᱚ ᱚᱱᱟ ᱫᱚ ᱟᱹᱲᱟᱹ ᱵᱚᱱ ᱢᱮᱛᱟᱜ ᱠᱟᱱᱟ᱾ ᱡᱮᱭᱥᱮ ᱚᱛ ᱟᱨ ᱤ ᱫᱚ ᱵᱟᱨᱭᱟ ᱪᱤᱠᱤᱛᱮ ᱜᱟᱵᱟᱱ ᱠᱟᱱᱟ, ᱛᱟᱦᱞᱮ ᱚᱱᱟ ᱫᱚ ᱛᱤ ᱦᱩᱭᱩᱜᱼᱟ᱾ ᱥᱮ ᱥᱮᱱᱴᱮᱱᱥ, ᱴᱷᱤᱠ ᱜᱮᱭᱟ? ᱢᱟᱱᱮ ᱵᱟᱠᱠᱚ ᱡᱟᱦᱟᱸ ᱠᱚ ᱢᱮᱛᱟᱜ ᱠᱟᱱᱟ, ᱴᱷᱤᱠ ᱜᱮᱭᱟ᱾ ᱛᱚ ᱟᱹᱭᱟᱹᱛ ᱥᱮ ᱥᱮᱱᱴᱮᱱᱥ ᱫᱚ ᱱᱚᱣᱟ ᱵᱚ ᱢᱮᱛᱟᱜ ᱠᱟᱱᱟ ᱢᱤᱫᱴᱟᱝ ᱵᱟᱝᱠᱷᱟᱱ ᱥᱟᱸᱜᱮ ᱜᱚᱴᱟᱝ ᱟᱹᱲᱟᱹ ᱜᱟᱵᱟᱱ ᱠᱟᱛᱮ ᱡᱩᱫᱤ ᱢᱮᱱᱮᱫ ᱨᱮᱭᱟᱜ ᱯᱩᱨᱟᱹ ᱯᱩᱥᱴᱟᱹᱣ ᱥᱮ ᱵᱷᱟᱵᱽ ᱯᱷᱚᱴᱮᱞᱚᱜᱼᱟ, ᱮᱸᱰᱮᱠᱷᱟᱱ ᱚᱱᱟ ᱫᱚ ᱟᱹᱭᱟᱹᱛ ᱥᱮ ᱥᱮᱱᱴᱮᱱᱥ ᱵᱚᱱ ᱢᱮᱛᱟᱜ ᱠᱟᱱᱟ᱾ ᱪᱮᱫ ᱮᱢ ᱢᱮᱱᱫᱟ? ᱢᱤᱫᱴᱟᱝ ᱵᱟᱝᱠᱷᱟᱱ ᱵᱟᱨᱭᱟ ᱠᱤᱝᱵᱟ ᱥᱟᱸᱜᱮ ᱜᱚᱴᱟᱝ ᱜᱟᱵᱟᱱ ᱠᱟᱛᱮ ᱡᱩᱫᱤ ᱚᱱᱟ ᱨᱮᱭᱟᱜ ᱢᱟᱱᱮ ᱵᱩᱡᱷᱟᱹᱜᱼᱟ, ᱢᱟᱱᱮ ᱟᱹᱭᱠᱟᱹᱜᱼᱟ, ᱴᱷᱤᱠ ᱜᱮᱭᱟ, ᱤᱱᱟᱹ ᱠᱷᱟᱡ ᱜᱮ ᱚᱱᱟ ᱫᱚ ᱥᱮᱱᱴᱮᱱᱥ ᱵᱚ ᱢᱮᱛᱟᱜ ᱠᱟᱱᱟ ᱥᱮ ᱟᱹᱭᱟᱹᱛ ᱵᱚ ᱢᱮᱛᱟᱜ ᱠᱟᱱᱟ᱾ ᱪᱮᱫ ᱞᱮᱠᱟ ᱚᱱᱟ ᱛᱷᱚᱲᱟ ᱩᱫᱟᱦᱚᱨᱚᱱ ᱛᱮ ᱟᱯᱮ ᱠᱚᱧ ᱵᱩᱡᱷᱟᱹᱣ ᱯᱮ ᱠᱟᱱᱟ, ᱴᱷᱤᱠ ᱜᱮᱭᱟ᱾ ᱛᱟᱭ ᱪᱮᱫ ᱞᱮᱠᱟ ᱚᱱᱟ ᱨᱮᱭᱟᱜ ᱩᱫᱟᱦᱚᱨᱚᱱ ᱫᱚ ᱡᱮᱞᱮᱠᱟ, ᱛᱷᱚᱲᱟ ᱩᱫᱟᱦᱚᱨᱚᱱ ᱤᱧ ᱞᱟᱹᱭ ᱟᱯᱮ ᱜᱮ᱾ ᱡᱮᱢᱚᱱ, ᱤᱧ ᱯᱩᱛᱷᱤᱧ ᱯᱟᱲᱦᱟᱜᱼᱟ, ᱤᱧ ᱯᱩᱛᱷᱤᱧ ᱯᱟᱲᱦᱟᱜᱼᱟ᱾ ᱱᱤᱭᱟᱹ ᱢᱤᱫᱴᱮᱡ ᱟᱹᱭᱟᱹᱛ ᱠᱟᱱᱟ, ᱴᱷᱤᱠ ᱜᱮᱭᱟ᱾ ᱫᱩᱲᱩᱵ ᱢᱮ, ᱫᱩᱲᱩᱵ ᱢᱮ, ᱴᱷᱤᱠ ᱜᱮᱭᱟ, ᱫᱩᱲᱩᱵ ᱢᱮ᱾ ᱤᱱᱟᱹ ᱛᱟᱭᱚᱢ ᱟᱞᱮ ᱞᱮ ᱠᱷᱮᱞᱳᱰᱟ, ᱟᱞᱮ ᱞᱮ ᱠᱷᱮᱞᱳᱰᱟ, ᱠᱷᱮᱞᱳᱰᱟ, ᱴᱷᱤᱠ ᱜᱮᱭᱟ᱾ ᱤᱱᱟᱹ ᱛᱟᱭᱚᱢ ᱟᱢ ᱡᱚᱢᱟᱜ ᱤᱥᱤᱱ ᱢᱮ, ᱤᱥᱤᱱ ᱢᱮ, ᱴᱷᱤᱠ ᱜᱮᱭᱟ᱾ ᱤᱱᱟᱹ ᱛᱟᱭᱚᱢ ᱤᱧ ᱫᱚ ᱢᱤᱨᱩ ᱠᱟᱹᱱᱟᱹᱧ, ᱤᱧ ᱫᱚ ᱢᱤᱨᱩ ᱠᱟᱹᱱᱟᱹᱧ, ᱤᱧ ᱫᱚ ᱢᱤᱨᱩ ᱠᱟᱹᱱᱟᱹᱧ᱾ ᱟᱢ ᱫᱚ ᱢᱟᱹᱱ ᱵᱟᱥᱠᱮ ᱠᱟᱱᱟᱢ, ᱟᱢ ᱫᱚ ᱢᱟᱹᱱ, ᱢᱟᱹᱱ ᱢᱟᱱᱮ ᱢᱟᱱᱚᱛᱟᱱ ᱜᱚᱢᱠᱮ ᱠᱚ, ᱴᱷᱤᱠ ᱜᱮᱭᱟ, ᱢᱟᱹᱱ ᱵᱟᱥᱠᱮ ᱠᱟᱱᱟᱢ, ᱵᱟᱥᱠᱮ ᱠᱟᱱᱟᱢ, ᱴᱷᱤᱠ ᱜᱮᱭᱟ᱾ ᱛᱚ ᱱᱚᱜᱼᱚᱭ ᱡᱮ ᱟᱹᱭᱟᱹᱛ ᱠᱚᱧ ᱚᱞ ᱠᱮᱜᱼᱟ, ᱡᱮᱭᱥᱮ ᱤᱧ ᱫᱚ ᱯᱩᱛᱷᱤᱧ ᱯᱟᱲᱦᱟᱜᱼᱟ, ᱫᱩᱲᱩᱵ ᱢᱮ, ᱴᱷᱤᱠ ᱜᱮᱭᱟ᱾ ᱤᱱᱟᱹ ᱛᱟᱭᱚᱢ ᱟᱞᱮ ᱠᱷᱮᱞᱳᱰᱟ, ᱟᱞᱮ ᱞᱮ ᱠᱷᱮᱞᱳᱰᱟ᱾ ᱤᱱᱟᱹ ᱛᱟᱭᱚᱢ ᱟᱢ ᱡᱚᱢᱟᱜ ᱤᱥᱤᱱ ᱢᱮ, ᱤᱥᱤᱱ ᱢᱮ᱾ ᱤᱧ ᱫᱚ ᱢᱤᱨᱩ ᱠᱟᱹᱱᱟᱹᱧ, ᱴᱷᱤᱠ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱟᱢ ᱫᱚ ᱢᱟᱹᱱ ᱵᱟᱥᱠᱮ ᱠᱟᱱᱟᱢ, ᱴᱷᱤᱠ ᱜᱮᱭᱟ᱾ ᱛᱚ ᱦᱚᱸᱜᱼᱚᱭ ᱡᱮ ᱟᱹᱭᱟᱹᱛ ᱠᱚ ᱦᱩᱭᱩᱜ ᱠᱟᱱᱟ, ᱡᱮ ᱱᱚᱣᱟ ᱨᱮᱫᱚ ᱛᱤᱱᱟᱹᱜ ᱜᱟᱵᱟᱱ ᱠᱚ ᱢᱮᱱᱟᱜᱼᱟ? ᱱᱚᱣᱟ ᱫᱚ ᱯᱮᱭᱟ ᱨᱮ ᱜᱟᱵᱟᱱ ᱢᱮᱱᱟᱜᱼᱟ᱾ ᱤᱧ ᱯᱩᱛᱷᱤᱧ ᱵᱟᱨᱭᱟ ᱦᱩᱭᱱᱟ, ᱟᱨ ᱯᱟᱲᱦᱟᱜᱼᱟ, ᱱᱚᱣᱟ ᱢᱤᱫᱴᱮᱡ ᱜᱟᱵᱟᱱ ᱢᱮᱱᱫᱚ ᱵᱟᱱᱟᱢ ᱦᱩᱭᱱᱟ, ᱴᱷᱤᱠ ᱜᱮᱭᱟ᱾ ᱛᱚ ᱱᱚᱣᱟ ᱢᱮᱱᱛᱮ ᱫᱚ ᱱᱚᱣᱟ ᱨᱮᱭᱟᱜ ᱫᱚ ᱢᱟᱱᱮ ᱵᱩᱡᱷᱟᱹᱜ ᱠᱟᱱᱟ, ᱛᱟᱨ ᱢᱟᱱᱮ ᱤᱧᱤᱧ ᱯᱟᱲᱦᱟᱣ ᱠᱚᱛᱮ ᱵᱳᱭᱤᱧ ᱯᱟᱲᱦᱟᱣᱟ, ᱴᱷᱤᱠ ᱜᱮᱭᱟ᱾ ᱱᱚᱣᱟ ᱨᱮᱭᱟᱜ ᱢᱟᱱᱮ ᱫᱚ ᱦᱩᱭ ᱫᱩᱲᱩᱵ ᱢᱮ, ᱱᱚᱣᱟ ᱫᱚ ᱢᱤᱫᱴᱮᱱ ᱜᱟᱵᱟᱱ ᱛᱮ, ᱱᱚᱣᱟ ᱫᱚ ᱤᱭᱟᱹ ᱵᱮᱱᱟᱣ ᱟᱠᱟᱱᱟ ᱢᱤᱫᱴᱮᱱ ᱜᱟᱵᱟᱱ ᱛᱮ᱾ ᱟᱞᱮ ᱞᱮ ᱠᱷᱮᱞᱳᱰᱟ, ᱱᱚᱣᱟ ᱫᱚ ᱵᱟᱨᱭᱟ ᱜᱟᱵᱟᱱ ᱛᱮ ᱤᱭᱟᱹ ᱵᱮᱱᱟᱣ ᱟᱠᱟᱱᱟ, ᱴᱷᱤᱠ ᱜᱮᱭᱟ᱾ ᱢᱟᱱᱮ ᱟᱞᱮ ᱞᱮ ᱠᱷᱮᱞᱳᱰᱟ ᱢᱮᱱᱫᱚ ᱟᱞᱮ ᱞᱮ ᱠᱷᱮᱞᱳᱜᱼᱟ, ᱴᱷᱤᱠ ᱜᱮᱭᱟ᱾ ᱟᱢ ᱡᱚᱢᱟᱜ ᱤᱥᱤᱱ ᱢᱮ, ᱱᱤᱭᱟᱹ ᱫᱚ ᱯᱮᱭᱟ ᱜᱟᱵᱟᱱ ᱛᱮ ᱤᱭᱟᱹ ᱵᱮᱱᱟᱣ ᱟᱠᱟᱱᱟ᱾ ᱤᱱᱟᱹ ᱛᱟᱭᱚᱢ ᱦᱩᱭᱩᱜ ᱠᱟᱱᱟ ᱤᱧ ᱫᱚ ᱢᱤᱨᱩ ᱠᱟᱹᱱᱟᱹᱧ, ᱢᱮᱱᱫᱚ ᱱᱚᱣᱟ ᱦᱚᱸ ᱯᱮ ᱜᱟᱵᱟᱱ ᱛᱮ ᱤᱭᱟᱹ ᱵᱮᱱᱟᱣ ᱟᱠᱟᱱᱟ᱾ ᱟᱢ ᱫᱚ ᱢᱟᱹᱱ ᱵᱟᱥᱠᱮ ᱠᱟᱱᱟᱢ, ᱢᱟᱱᱮ ᱟᱢ ᱫᱚ ᱵᱟᱥᱠᱮ ᱵᱟᱹᱵᱩ ᱠᱟᱱᱟᱢ, ᱴᱷᱤᱠ ᱜᱮᱭᱟ, ᱚᱱᱟ ᱠᱟᱛᱷᱟᱭ ᱞᱟᱹᱭ ᱮᱫᱟ᱾ ᱛᱟᱦᱞᱮ ᱢᱤᱫ ᱵᱟᱨ ᱟᱹᱭᱟᱹᱛ ᱢᱮᱱᱛᱮ ᱫᱚ ᱱᱚᱣᱟ ᱵᱚ ᱵᱩᱡᱽ ᱠᱮᱫᱟ ᱡᱮ ᱢᱤᱫ ᱵᱟᱠᱷᱟᱡ ᱵᱟᱨ ᱜᱚᱴᱟᱝ ᱠᱤᱝᱵᱟ ᱥᱟᱸᱜᱮ ᱜᱚᱴᱟᱝ ᱜᱟᱵᱟᱱ ᱛᱮ ᱢᱤᱫᱴᱟᱝ ᱢᱟᱱᱮ ᱵᱩᱡᱷᱟᱹᱣ ᱠᱟᱛᱮ ᱡᱟᱦᱟᱸ ᱟᱹᱭᱟᱹᱛ ᱵᱮᱱᱟᱜᱼᱟ, ᱚᱱᱟ ᱜᱮ ᱦᱩᱭᱩᱜ ᱠᱟᱱᱟ ᱟᱹᱭᱟᱹᱛ ᱥᱮ ᱵᱮᱠᱚᱨᱚᱱ, ᱴᱷᱤᱠ ᱜᱮᱭᱟ᱾ ᱛᱚ ᱱᱤᱭᱟᱹ